ᱦᱮᱞᱳ ᱜᱟᱭᱤᱥ, ᱡᱚᱦᱟᱨ ᱜᱮ ᱥᱟᱱᱟᱢ ᱠᱚ᱾ ᱟᱯᱮ ᱡᱚᱛᱚ ᱦᱚᱲ ᱥᱚᱨᱮᱱ ᱵᱞᱚᱜ ᱚᱯᱷᱤᱥᱤᱭᱟᱞ ᱨᱮ ᱟᱛᱟᱝ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱵᱮᱥ ᱜᱮ ᱢᱮᱱᱟᱜ ᱯᱮᱭᱟ ᱢᱮᱱᱛᱮ᱾ ᱜᱟᱛᱮ ᱠᱚ, ᱞᱟᱦᱟ ᱧᱚᱜ ᱛᱮ ᱢᱤᱫᱴᱮᱱ ᱵᱷᱤᱰᱤᱭᱳᱧ ᱮᱢ ᱞᱮᱫᱟ ᱡᱮ ᱢᱤᱫᱴᱮᱱ ᱥᱟᱱᱛᱟᱞᱤ ᱨᱳᱢᱟᱱᱴᱤᱠ ᱥᱮᱨᱮᱧ ᱥᱟᱯᱲᱟᱣ ᱠᱟᱱᱟ ᱟᱨ ᱚᱱᱟᱨᱮ ᱠᱟᱹᱢᱤ ᱠᱚ ᱪᱟᱞᱟᱜ ᱠᱟᱱᱟ ᱢᱮᱱᱛᱮ᱾ ᱟᱫᱚ ᱚᱱᱟ ᱥᱮᱨᱮᱧ ᱵᱤᱥᱚᱭ ᱛᱮ ᱢᱤᱫ ᱵᱟᱨ ᱠᱟᱛᱷᱟᱧ ᱞᱟᱹᱭ ᱟᱵᱚᱱᱟ ᱟᱨ ᱫᱮᱞᱟ ᱛᱚᱵᱮ ᱢᱩᱪᱟᱹᱫ ᱦᱟᱹᱵᱤᱡ ᱵᱚᱱ ᱧᱮᱞ ᱞᱮᱜᱮ᱾ ᱜᱟᱛᱮ ᱠᱚ, ᱚᱱᱟ ᱥᱮᱨᱮᱧ ᱫᱚ ᱦᱩᱭᱩᱜ ᱠᱟᱱᱟ ᱪᱟᱸᱫᱚ ᱵᱮᱜᱚᱨ ᱦᱮ, ᱵᱟᱲᱟᱭ ᱜᱮᱵᱚᱱ ᱪᱟᱸᱫᱚ ᱵᱮᱜᱚᱨ᱾ ᱟᱨ ᱚᱱᱟᱨᱮ ᱟᱲᱟᱝ ᱞᱮᱠᱟ ᱛᱮᱜᱮᱧ ᱮᱢ ᱠᱟᱫᱟ ᱢᱤᱥᱴᱟᱨ ᱵᱷᱟᱞᱮᱨᱤᱭᱟᱱ ᱥᱚᱨᱮᱱ ᱟᱨ ᱢᱤᱥᱮᱥ ᱞᱮᱞᱤ ᱢᱮᱨᱤ ᱥᱚᱨᱮᱱ᱾ ᱛᱚ ᱜᱟᱛᱮ ᱠᱚ, ᱱᱤᱛᱚᱜ ᱚᱱᱟ ᱥᱮᱨᱮᱧ ᱨᱮᱱᱟᱜ ᱠᱟᱹᱢᱤ ᱫᱚ ᱡᱚᱛᱚ ᱥᱟᱹᱛ ᱦᱮᱡ ᱮᱱᱟ ᱟᱨ ᱱᱤᱛᱚᱜ ᱚᱱᱞᱤ ᱨᱤᱞᱤᱡᱽ ᱵᱟᱹᱠᱤ ᱢᱮᱱᱟᱜ ᱠᱟᱫᱟ ᱦᱮᱸ᱾ ᱛᱚ ᱜᱟᱛᱮ ᱠᱚ, ᱚᱠᱟᱴᱟᱜ ᱤᱭᱩᱴᱩᱵᱽ ᱪᱮᱱᱮᱞ ᱨᱮᱠᱚ ᱨᱤᱞᱤᱡᱟ, ᱚᱱᱟ ᱫᱚ ᱦᱩᱭᱩᱜ ᱠᱟᱱᱟ ᱡᱩᱞᱰᱟᱹᱥᱤ ᱥᱟᱨᱡᱚᱢ ᱚᱯᱷᱤᱥᱤᱭᱟᱞ ᱦᱳᱭ᱾ ᱟᱨ ᱡᱩᱫᱤ ᱚᱠᱚᱭ ᱠᱚ ᱵᱟᱯᱮ ᱥᱟᱵᱥᱠᱨᱟᱭᱤᱵ ᱠᱟᱜ ᱠᱷᱟᱱ, ᱩᱥᱟᱹᱨᱟ ᱛᱮ ᱚᱱᱟ ᱥᱟᱵᱥᱠᱨᱟᱭᱤᱵ ᱛᱟᱵᱚᱱ ᱯᱮ, ᱰᱤᱥᱠᱨᱤᱯᱥᱚᱱ ᱨᱮ ᱞᱤᱝᱠ ᱤᱧ ᱮᱢ ᱠᱟᱫᱟ᱾ ᱟᱨ ᱚᱱᱟ ᱨᱮᱱᱟᱜ ᱜᱷᱟᱱᱴᱤ ᱵᱟᱴᱚᱱ ᱦᱚᱸ ᱥᱟᱶ ᱥᱟᱶᱛᱮ ᱫᱟᱵᱟᱣ ᱛᱚᱨᱟᱭ ᱯᱮ᱾ ᱟᱨ ᱚᱱᱠᱟᱛᱮ ᱡᱮᱢᱚᱱ ᱚᱱᱟ ᱵᱷᱤᱰᱤᱭᱳ ᱟᱯᱞᱳᱰ ᱥᱟᱶ ᱥᱟᱶᱛᱮ ᱟᱯᱮ ᱴᱷᱮᱱ ᱱᱳᱴᱤᱯᱷᱤᱠᱮᱥᱚᱱ ᱪᱟᱞᱟᱜ ᱟᱨ ᱚᱱᱟ ᱨᱮᱱᱟᱜ ᱯᱷᱟᱭᱫᱟ ᱯᱮ ᱦᱟᱛᱟᱣ ᱫᱟᱲᱮᱭᱟᱜᱼᱟ᱾ ᱟᱨ ᱡᱩᱫᱤ ᱚᱠᱚᱭ ᱠᱚ ᱤᱧᱟᱹᱜ ᱪᱮᱱᱮᱞ ᱨᱮᱯᱮ ᱱᱟᱣᱟ ᱜᱮ ᱠᱷᱟᱡ, ᱤᱧᱟᱹᱜ ᱪᱮᱱᱮᱞ ᱦᱚᱸ ᱥᱟᱵᱥᱠᱨᱟᱭᱤᱵ ᱛᱤᱧ ᱯᱮ᱾ ᱟᱨ ᱚᱱᱠᱟ ᱜᱮ ᱢᱚᱡᱽ ᱢᱚᱡᱽ ᱟᱯᱮ ᱠᱷᱚᱵᱚᱨᱤᱧ ᱟᱹᱜᱩ ᱯᱮ ᱞᱟᱹᱜᱤᱫ ᱠᱚᱢᱮᱱᱴ ᱨᱮ ᱥᱟᱯᱳᱨᱴ ᱤᱢᱟᱹᱧ ᱛᱟᱵᱚᱱ ᱯᱮ᱾ ᱛᱚ ᱜᱟᱛᱮ ᱠᱚ, ᱚᱱᱟᱨᱮ ᱦᱤᱨᱳ ᱦᱤᱨᱳᱭᱤᱱ ᱞᱮᱠᱟᱛᱮ ᱢᱮᱱᱟᱜ ᱠᱤᱱᱟ ᱢᱤᱥᱴᱟᱨ ᱟᱫᱚᱱ ᱠᱤᱥᱠᱩ ᱟᱨ ᱥᱚᱝᱜᱤᱛᱟ᱾ ᱟᱨ ᱩᱱᱠᱤᱱ ᱫᱚᱠᱤᱱ ᱦᱩᱭᱩᱜ ᱠᱟᱱᱟ ᱤᱧ ᱢᱟᱢᱟ ᱛᱟᱹᱠᱤᱱ ᱠᱟᱱᱟ ᱠᱤᱱ ᱦᱳᱭ᱾ ᱮᱠ ᱯᱷᱟର୍ᱥᱴ ᱮᱞᱵᱟᱢ ᱠᱟᱱ ᱛᱟᱹᱠᱤᱱᱟ, ᱵᱚᱞᱮ ᱯᱷᱟର୍ᱥᱴ ᱮᱞᱵᱟᱢ ᱠᱤᱱ ᱥᱩᱴᱤᱝ ᱠᱮᱫᱟ᱾ ᱛᱚᱵᱮ ᱪᱮᱫ ᱞᱮᱠᱟ ᱠᱤᱱ ᱥᱩᱴᱤᱝ ᱠᱮᱫᱟ, ᱫᱮᱞᱟ ᱛᱚᱵᱮ ᱟᱵᱚ ᱧᱮᱞ ᱞᱟᱹᱜᱤᱫ ᱵᱚᱱ ᱨᱮᱰᱤᱜ ᱢᱟ ᱚᱱᱟ ᱮᱞᱵᱟᱢ ᱠᱤᱱ ᱥᱩᱴᱤᱝ ᱠᱟᱜ᱾ ᱫᱮᱞᱟ ᱛᱚᱵᱮ ᱱᱤᱛᱚᱜ ᱩᱱᱠᱤᱱᱟᱜ ᱵᱷᱤᱰᱤᱭᱳ ᱠᱞᱤᱯ ᱵᱚᱱ ᱛᱷᱚᱲᱟ ᱵᱚᱱ ᱧᱮᱞ ᱠᱟᱜ ᱞᱮᱜᱮ᱾ ᱪᱟᱸᱫᱚ ᱵᱮᱜᱚᱨ ᱧᱮᱞ ᱥᱮᱨᱢᱟ ᱠᱷᱟᱹᱞᱤ ᱠᱷᱟᱹᱞᱤ ᱵᱩᱡᱟ, ᱟᱢ ᱵᱮᱜᱚᱨ ᱢᱚᱱᱮ ᱡᱤᱣᱤ ᱨᱮ ᱥᱩᱠ ᱜᱮ ᱵᱟᱝ ᱵᱩᱡᱟ᱾ ᱛᱚ ᱜᱟᱛᱮ ᱠᱚ, ᱵᱷᱤᱰᱤᱭᱳ ᱠᱞᱤᱯ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱫᱚ ᱤᱱᱟᱹ ᱦᱟᱹᱵᱤᱡ ᱜᱮ᱾ ᱢᱟ ᱛᱚᱵᱮ ᱡᱚᱛᱚ ᱠᱚ ᱡᱚᱦᱟᱨ᱾